ᱥᱚᱨᱮᱥ ᱠᱷᱚᱱᱟᱜ ᱥᱚᱨᱮᱥ ᱩᱛᱟᱹᱨ ᱜᱟᱭᱟᱱ ᱡᱤᱛᱟᱹᱣ ᱨᱮ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱳ? ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱳ? ᱢᱟ, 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 ᱟᱹᱰᱤ ᱠᱚᱲᱟᱜ ᱠᱟᱱᱟ᱾ ᱢᱟᱹᱨ, ᱢᱟᱹᱨ, ᱟᱹᱰᱤ ᱠᱚᱲᱟᱜ ᱠᱟᱱᱟ᱾ ᱮᱥ! ᱢᱟᱱ᱾ ᱧᱮᱞ ᱫᱟᱲᱮᱭᱟᱠᱚ ᱠᱟᱱ ᱛᱟᱵᱚᱱᱟ, ᱟᱵᱚᱨᱮᱱ ᱵᱤᱴᱤ ᱛᱟᱠᱚ ᱠᱚ ᱫᱩᱲᱩᱵ ᱟᱠᱟᱱᱟ ᱦᱟᱸᱜ ᱱᱩᱠᱩ᱾ ᱦᱳᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱚᱜᱼᱚᱭ ᱱᱟᱦᱟᱜ ᱞᱮ ᱯᱨᱳᱜᱨᱟᱢ ᱞᱮ ᱚᱰᱚᱠ ᱟᱠᱟᱱᱟ ᱱᱟᱦᱟᱜ᱾ ᱟᱞᱮ ᱫᱚᱞᱮ ᱪᱟᱞᱟᱜ ᱠᱟᱱᱟ ᱛᱮᱦᱮᱧ ᱫᱚ ᱱᱟᱦᱟᱜ ᱯᱟᱪᱨᱟ ᱢᱮᱫᱽᱱᱤᱯᱩᱨ᱾ ᱟᱫᱚ ᱱᱤᱛᱚᱜ ᱫᱚ ᱱᱟᱦᱟᱜ ᱵᱚᱦᱲᱟᱜᱚᱲᱟ ᱯᱟᱨᱚᱢ ᱠᱟᱛᱮ ᱵᱚᱥ ᱱᱟᱦᱟᱜ ᱱᱚᱜᱼᱚᱭ ᱥᱩᱱᱩᱢ ᱴᱮᱝᱠᱤ ᱠᱚᱞᱮ ᱫᱩᱞ ᱠᱮᱜᱼᱟ᱾ ᱟᱨ ᱵᱚᱥ ᱜᱟᱹᱰᱤ ᱦᱚᱸ ᱫᱩᱞ ᱦᱩᱭ ᱠᱟᱛᱮ ᱱᱟᱦᱟᱜ ᱱᱚᱜᱼᱚᱭ ᱞᱟᱲᱟᱣ ᱜᱚᱫ ᱠᱮᱜᱼᱟ ᱱᱟᱦᱟᱜ᱾ ᱛᱚ ᱱᱚᱜᱼᱚ ᱱᱚᱝᱠᱟ ᱟᱠᱟᱱᱟ᱾ ᱛᱚ ᱱᱚᱰᱮ ᱠᱷᱚᱱ ᱵᱞᱚᱜ ᱫᱚ ᱦᱟᱸᱜ ᱤᱧ ᱠᱚᱱᱴᱤᱱᱤᱭᱩ ᱠᱮᱫ ᱛᱟᱵᱚᱱᱟ᱾ ᱱᱤᱭᱟᱹ ᱯᱚᱨᱮ ᱱᱟᱦᱟᱜ ᱪᱮᱫ ᱪᱮᱫ ᱪᱤᱠᱟᱹ ᱦᱩᱭ ᱫᱟᱲᱮᱭᱟᱜ ᱠᱟᱱᱟ ᱱᱟᱦᱟᱜ, ᱟᱯᱮ ᱵᱞᱚᱜ ᱨᱮ ᱦᱟᱸᱜ ᱱᱤᱦᱟᱹᱛᱤ ᱛᱟᱦᱮᱱ ᱛᱟᱵᱚᱱ ᱯᱮ᱾ ᱛᱚ ᱵᱚᱥ ᱫᱚ ᱱᱟᱦᱟᱜ ᱱᱚᱜᱼᱚᱭ ᱯᱩᱨᱟᱹ ᱥᱚᱭ ᱥᱚᱭ ᱨᱮ ᱫᱟᱹᱲ ᱠᱟᱜᱼᱟᱭ ᱱᱟᱦᱟᱜ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱤᱛᱚᱜ ᱫᱚ ᱱᱟᱦᱟᱜ ᱵᱚᱨᱛᱚᱢᱟᱱ ᱵᱟᱡᱟᱨ ᱨᱮ ᱠᱟᱹᱡ ᱞᱮ ᱟᱬᱜᱚ ᱧᱚᱜ ᱟᱠᱟᱱᱟ᱾ ᱱᱚᱜᱼᱚᱭ ᱯᱮ ᱧᱮᱞ ᱫᱟᱲᱮᱭᱟᱠᱚ ᱠᱟᱱᱟ ᱟᱵᱚᱨᱮᱱ ᱡᱟᱛᱨᱟ ᱥᱤᱠᱨᱮᱱ ᱥᱴᱟᱯ ᱨᱮᱱ ᱠᱩᱲᱤ ᱠᱚ ᱱᱟᱦᱟᱜ᱾ ᱱᱚᱜᱼᱚᱭ ᱯᱩᱨᱟᱹ ᱱᱚᱣᱟ ᱫᱚ ᱵᱚᱜᱤᱪᱟ ᱠᱟᱱᱟ ᱱᱟᱦᱟᱜ, ᱢᱟᱱᱮ ᱵᱚᱜᱤᱪᱟ ᱨᱮ ᱦᱟᱸᱜ ᱡᱟᱦᱟᱸ ᱢᱟᱱᱮ ᱵᱟᱦᱟ ᱫᱟᱨᱮ ᱠᱚ ᱧᱟᱢᱚᱜᱼᱟ, ᱚᱱᱟ ᱫᱚ ᱱᱚᱰᱮ ᱠᱚ ᱟᱹᱠᱷᱨᱤᱧᱟ᱾ ᱱᱚᱜᱼᱚᱭ ᱛᱟᱨᱟ ᱫᱟᱨᱮ ᱯᱮ ᱧᱮᱞ ᱫᱟᱲᱮᱭᱟᱜ ᱠᱟᱱᱟ, ᱵᱟᱥᱚᱱᱛᱤ ᱫᱤᱫᱤ ᱱᱚᱜᱼᱚᱭ ᱥᱟᱵ ᱟᱠᱟᱫᱼᱟᱭ᱾ ᱫᱤᱫᱤ, ᱪᱮᱫ ᱵᱟᱦᱟ ᱠᱟᱱᱟ ᱱᱚᱣᱟ? ᱤᱧ ᱫᱚ ᱵᱟᱹᱧ ᱵᱟᱲᱟᱭᱟ ᱧᱩᱛᱩᱢ ᱢᱟ, ᱤᱧ ᱤᱫᱤ ᱢᱟ ᱥᱟᱱᱟᱧ ᱠᱟᱱᱟ, ᱟᱫᱚ ᱫᱚᱢᱮ ᱡᱷᱟᱹᱞ ᱠᱷᱚᱱᱟᱜ ᱛᱚ᱾ ᱚ ᱦᱚᱸ᱾ ᱚᱱᱟᱛᱮ᱾ ᱢᱟᱱᱮ ᱤᱫᱤ ᱠᱟᱛᱮ ᱱᱚᱣᱟ ᱵᱟᱧᱪᱟᱣ ᱥᱮ ᱵᱟᱝᱟ? ᱵᱟᱧᱪᱟᱜᱼᱟ᱾ ᱵᱟᱧᱪᱟᱜᱼᱟ? ᱵᱟᱧᱪᱟᱜᱼᱟ᱾ ᱚ, ᱢᱟᱱᱮ ᱡᱚᱛᱚᱱ ᱧᱚᱜ ᱠᱟᱛᱮ ᱤᱫᱤ ᱦᱩᱭᱩᱜᱼᱟ ᱵᱟᱝ? ᱚ ᱦᱚᱸ, ᱱᱚᱜᱼᱚ ᱱᱚᱝᱠᱟ᱾ ᱟᱨ ᱱᱚᱣᱟ ᱠᱚᱨᱮ ᱦᱟᱸᱜ ᱱᱩᱠᱩ ᱠᱚ ᱯᱷᱳᱴᱳ ᱠᱚᱠᱚ ᱨᱟᱠᱟᱵᱮᱫ ᱛᱟᱵᱚᱱᱟ, ᱱᱩᱠᱩ ᱵᱚᱭᱦᱟ ᱠᱟᱛᱮ ᱠᱚ᱾ ᱟᱨᱦᱚᱸ ᱵᱤᱴᱤ ᱛᱟᱠᱚ ᱵᱚᱱ ᱧᱮᱞ ᱠᱚᱣᱟ᱾ ᱟᱨ ᱱᱚᱣᱟ ᱫᱟᱨᱮ ᱠᱚᱵᱚᱱ ᱧᱮᱞᱟ, ᱪᱮᱫ ᱪᱮᱫ ᱫᱟᱨᱮ ᱢᱮᱱᱟᱜᱼᱟ᱾ ᱱᱚᱜᱼᱚᱭ ᱛᱟᱨᱟ ᱟᱹᱰᱤ ᱪᱚᱨᱚᱠ ᱪᱚᱨᱚᱠ ᱯᱚᱦᱟ ᱫᱟᱨᱮ ᱠᱟᱱᱟ, ᱚᱱᱟ ᱵᱟᱦᱟ ᱫᱟᱨᱮ ᱢᱮᱱᱟᱜᱼᱟ᱾ ᱱᱚᱜᱼᱚᱭ ᱛᱟᱨᱟ, ᱱᱚᱜᱼᱚᱭ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱢᱤᱫᱴᱟᱝ ᱯᱤᱥ ᱫᱚ ᱱᱟᱦᱟᱜ ᱮ ᱞᱟᱹᱭᱮᱜᱼᱟ, ᱱᱚᱣᱟ ᱠᱚᱫᱚ ᱡᱚᱛᱚ ᱢᱟᱱᱮ 50 ᱴᱟᱠᱟ ᱠᱟᱛᱮ ᱱᱟᱦᱟᱜ ᱢᱤᱫᱴᱟᱝ ᱱᱟᱦᱟᱜ ᱯᱤᱥ ᱮ ᱞᱟᱹᱭᱮᱜᱼᱟ ᱱᱟᱦᱟᱜ᱾ ᱱᱚᱜᱼᱚᱭ, ᱱᱚᱜᱼᱚᱭ᱾ ᱱᱚᱜᱼᱚᱭ ᱛᱟᱨᱟ᱾ ᱢᱟᱱᱮ ᱟᱹᱰᱤ ᱪᱚᱨᱚᱠ ᱪᱚᱨᱚᱠ ᱵᱟᱦᱟ ᱫᱟᱨᱮ ᱠᱟᱱᱟ ᱱᱚᱜᱼᱚᱭ᱾ ᱱᱚᱜᱼᱚᱭ ᱛᱟᱨᱟ᱾ ᱟᱨᱦᱚᱸ ᱱᱚᱣᱟ ᱫᱷᱟᱨᱮ ᱦᱚᱸ ᱱᱚᱜᱼᱚ ᱱᱚᱛᱮ ᱢᱮᱱᱟᱜᱼᱟ ᱱᱚᱜᱼᱚᱭ᱾ ᱟᱨ ᱱᱚᱜᱼᱚᱭ ᱯᱮᱸᱪ ᱯᱚᱛᱚᱨ ᱫᱟᱨᱮ, ᱱᱚᱜᱼᱚᱭ ᱱᱟᱦᱟᱜ ᱯᱮᱸᱪ ᱯᱚᱛᱚᱨ ᱫᱟᱨᱮ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱫᱚ ᱱᱚᱝᱠᱟ ᱧᱟᱢᱚᱜᱼᱟ, ᱤᱫᱤ ᱠᱟᱛᱮ ᱡᱟᱦᱟᱸ ᱩᱛᱩ ᱠᱚᱨᱮ ᱠᱚ ᱢᱮᱥᱟᱭ ᱫᱚ᱾ ᱱᱚᱜᱼᱚᱭ ᱛᱟᱨᱟ ᱯᱩᱸᱰ ᱜᱳᱞᱟᱯ ᱯᱷᱩᱞ ᱠᱚ ᱢᱮᱱᱟᱜᱼᱟ᱾ ᱱᱚᱜᱼᱚᱭ ᱢᱟᱱᱮ ᱧᱩᱛᱩᱢ ᱦᱚᱸ ᱵᱟᱹᱧ ᱞᱟᱹᱭ ᱧᱟᱢ ᱫᱟᱲᱮᱭᱟᱜ ᱠᱟᱱᱟ, ᱚᱱᱟ ᱩᱱ ᱪᱚᱨᱚᱠ ᱪᱚᱨᱚᱠ ᱵᱟᱦᱟ ᱱᱚᱜᱼᱚᱭ ᱯᱩᱨᱟᱹ ᱜᱳᱞᱟᱯ ᱯᱷᱩᱞ ᱟᱨᱟᱜᱟᱜ ᱟᱨᱟᱜᱟᱜ ᱠᱚ ᱢᱮᱱᱟᱜᱼᱟ᱾ ᱱᱚᱜᱼᱚᱭ ᱛᱟᱨᱟ ᱟᱨ ᱱᱚᱜᱼᱚᱭ ᱛᱟᱨᱟ ᱩᱞ ᱫᱟᱨᱮ ᱠᱚ, ᱵᱟᱦᱟ ᱫᱟᱨᱮ ᱠᱚ ᱱᱚᱜᱼᱚᱭ᱾ ᱦᱮᱸ᱾ ᱱᱚᱜᱼᱚᱭ ᱛᱟᱨᱟ ᱟᱹᱰᱤ ᱪᱚᱨᱚᱠ ᱪᱚᱨᱚᱠ ᱟᱨᱦᱚᱸ᱾ দিবে কি বলো তাহলে? তাহলে দাম 150 টাকা করে দিচ্ছি, 130 টাকায় দিচ্ছি। যে কোনো ওইখানে ওনার কাছে গাঁদা আছে। এই 3 বছর, আপনি 4 বছরের গাছ, এই লাগিয়ে দিলেই হয়ে যাবে। এই ফুলগুলো কত দাম? কোন ফুল বলো বাবা? মানে আলাদা আলাদা দাম আছে? হ্যাঁ, যে যার আলাদা দাম আছে। আচ্ছা, আচ্ছা, হ্যাঁ, হ্যাঁ। কোয়ালিটি আলাদা দাম। আচ্ছা, ঠিক আছে। এক দাম কি আর হবে? ᱦᱮᱸ, ᱦᱮᱸ, ᱮᱴᱟ ᱛᱚ ᱴᱷᱤᱠ ᱠᱟᱛᱷᱟ᱾ ᱢᱟᱱᱮ ᱱᱩᱜᱼᱩ ᱱᱩᱭ ᱫᱚ ᱦᱩᱭᱩᱜ ᱠᱟᱱᱟ ᱱᱟᱦᱟᱜ ᱢᱟᱹᱞᱤᱠ ᱠᱟᱱᱟ ᱱᱟᱦᱟᱜ, ᱱᱚᱣᱟ ᱫᱚᱭ ᱨᱚᱦᱚᱭ ᱠᱟᱜᱼᱟ ᱱᱟᱦᱟᱜ᱾ ᱟᱫᱚ ᱱᱚᱣᱟ ᱫᱚ ᱟᱹᱠᱷᱨᱤᱧ ᱵᱟᱲᱟᱭᱟ, ᱢᱟᱱᱮ ᱟᱫᱷᱟᱱ ᱫᱚ 50 ᱴᱟᱠᱟ, ᱟᱫᱷᱟᱱ ᱫᱚ 60 ᱴᱟᱠᱟ, ᱢᱟᱱᱮ ᱵᱟᱦᱟ ᱯᱨᱚᱛᱤ ᱡᱩᱫᱟᱹ ᱡᱩᱫᱟᱹ ᱨᱮᱴ ᱱᱟᱦᱟᱜ ᱱᱚᱣᱟ ᱫᱚ ᱱᱚᱜᱼᱚᱭ᱾ ᱟᱨ ᱱᱩᱠᱤᱱ ᱰᱨᱟᱭᱵᱷᱟᱨ ᱠᱤᱱ ᱦᱮᱡ ᱮᱱᱟ᱾ আলগা 25 টাকা আর টব 50 টাকা। ᱢᱟᱱᱮ ᱱᱚᱜᱼᱚᱭ ᱞᱟᱹᱭᱮᱫᱼᱟ ᱨᱮᱴ ᱠᱚ ᱱᱚᱜᱼᱚ ᱱᱚᱝᱠᱟ ᱡᱩᱫᱟᱹ ᱡᱩᱫᱟᱹ ᱢᱮᱱᱟᱜᱼᱟ᱾ ᱟᱨᱦᱚᱸ ᱵᱚᱱ ᱧᱮᱞᱟ ᱦᱟᱱᱛᱮ ᱨᱮ ᱪᱮᱫ ᱪᱮᱫ ᱫᱟᱨᱮ ᱠᱚ ᱢᱮᱱᱟᱜᱼᱟ᱾ ᱯᱚᱦᱟ, ᱢᱟᱱᱮ ᱱᱚᱣᱟ ᱫᱚ ᱤᱭᱟᱹ ᱫᱟᱨᱮ ᱠᱟᱱᱟ ᱱᱟᱦᱟᱜ, ᱯᱚᱦᱟ ᱫᱟᱨᱮ ᱱᱟᱦᱟᱜ᱾ ᱱᱚᱜᱼᱚᱭ ᱱᱚᱣᱟ ᱫᱚ ᱦᱩᱭᱩᱜ ᱠᱟᱱᱟ ᱱᱚᱰᱤᱭᱟ ᱫᱟᱨᱮ ᱠᱟᱱᱟ᱾ ᱱᱚᱰᱤᱭᱟ ᱫᱟᱨᱮ ᱥᱮ ᱪᱮᱫ ᱫᱟᱨᱮ ᱠᱟᱱᱟ ᱱᱚᱣᱟ ᱫᱚ? ᱱᱚᱣᱟ ᱱᱚᱰᱤᱭᱟ ᱫᱟᱨᱮ ᱞᱮᱠᱟᱱᱟᱜ ᱜᱮ ᱵᱟᱝ ᱠᱟᱱᱟ ᱱᱚᱣᱟ ᱫᱚ᱾ ᱱᱚᱣᱟ ᱜᱩᱣᱟᱹ ᱠᱟᱱᱟ ᱥᱮ? ᱦᱳᱭ ᱯᱟᱞᱮ, ᱵᱟᱭ ᱴᱷᱤᱠᱟᱹᱜ ᱠᱟᱱᱟ᱾ ᱦᱳᱭ, ᱚᱱᱠᱟ ᱫᱷᱟᱨᱟ ᱧᱮᱞᱚᱜ ᱠᱟᱱᱛᱮ ᱞᱟᱹᱭ ᱜᱚᱫ ᱠᱮᱜᱼᱟ ᱱᱟᱦᱟᱜ᱾ ᱱᱚᱰᱤᱭᱟ ᱥᱟᱠᱟᱢ᱾ ᱱᱚᱣᱟ ᱫᱚ ᱱᱚᱰᱤᱭᱟ ᱫᱟᱨᱮ ᱫᱚ ᱵᱟᱝ ᱠᱟᱱᱟ ᱵᱟ? ᱚᱱᱟ ᱜᱩᱣᱟᱹ ᱯᱮᱴᱮᱱ ᱧᱮᱞᱚᱜ ᱠᱟᱱᱟ, ᱵᱟᱝ ᱫᱚ ᱜᱩᱣᱟᱹ ᱫᱟᱨᱮ ᱥᱮ ᱪᱮᱫ? ᱟᱵᱚ ᱢᱟ ᱦᱟᱸᱜ ᱵᱟᱵᱚᱱ ᱧᱮᱞ ᱟᱠᱟᱫᱼᱟ ᱱᱚᱣᱟ ᱠᱚᱢᱟ ᱚᱱᱠᱟ ᱢᱟ᱾ ᱱᱚᱛᱮ ᱨᱮ ᱢᱮᱱᱟᱜᱼᱟ ᱱᱟᱦᱟᱜ ᱱᱚᱜᱼᱚᱭ ᱠᱩᱥᱵᱤ ᱵᱟᱦᱟ ᱠᱚ ᱱᱟᱦᱟᱜ ᱱᱚᱜᱼᱚᱭ ᱛᱟᱨᱟ ᱱᱚᱛᱮ ᱨᱮ᱾ ᱟᱨ ᱦᱟᱱᱮ ᱫᱚ ᱫᱷᱩᱱᱤᱭᱟᱹ ᱥᱟᱠᱟᱢ ᱠᱟᱱᱟ ᱵᱟ? ᱫᱷᱩᱱᱤᱭᱟᱹ ᱵᱟᱝ ᱠᱟᱱᱟ᱾ ᱫᱷᱩᱱᱤᱭᱟᱹ ᱫᱚ ᱵᱟᱝ ᱠᱟᱱᱟ? ᱚᱦᱚᱸ᱾ ᱪᱮᱫ ᱠᱟᱱᱟ ᱚᱱᱟ ᱫᱚ? ᱜᱟᱡᱚᱨ ᱠᱟᱱᱟ᱾ ᱜᱟᱡᱚᱨ? ᱦᱳᱭ᱾ ᱚ ᱦᱚ, ᱢᱟᱱᱮ ᱫᱷᱩᱱᱤᱭᱟᱹ ᱥᱟᱠᱟᱢ ᱦᱚᱸ ᱚᱱᱠᱟ ᱜᱮ ᱧᱮᱞᱟ ᱛᱚ, ᱱᱚᱣᱟ ᱫᱚ ᱜᱟᱡᱚᱨ ᱫᱟᱨᱮ ᱫᱚ ᱦᱟᱸᱜ ᱛᱮᱦᱮᱧ ᱧᱮᱞ ᱠᱮᱜᱼᱟ ᱱᱚᱜᱼᱚ ᱱᱚᱝᱠᱟᱱᱟ᱾ ᱛᱟᱦᱞᱮ ᱱᱚᱣᱟ ᱫᱚ ᱟᱨᱦᱚᱸ ᱪᱮᱫ ᱠᱟᱱᱟ? ᱟᱨ ᱱᱚᱣᱟ ᱫᱚ ᱪᱮᱫ ᱠᱟᱱᱟ? ᱦᱮᱸ ᱫᱤ, ᱱᱚᱣᱟ ᱪᱮᱫ ᱠᱟᱱᱟ? ᱵᱟᱹᱧ ᱵᱟᱲᱟᱭᱟ᱾ ᱵᱤᱴ ᱠᱟᱱᱟ᱾ ᱵᱤᱴ? ᱚ, ᱱᱚᱣᱟ ᱫᱚ ᱵᱤᱴ ᱠᱟᱱᱟ ᱵᱟ? ᱱᱚᱣᱟ ᱫᱚ ᱵᱤᱴ ᱫᱟᱨᱮ ᱠᱟᱱᱟ ᱟᱨ ᱦᱟᱱᱟ ᱫᱚ ᱦᱟᱸᱜ ᱫᱷᱩᱱᱤᱭᱟᱹ ᱫᱟᱨᱮ ᱞᱮᱠᱟ ᱧᱮᱞᱚᱜ ᱠᱟᱱᱟ, ᱚᱱᱟ ᱫᱚ ᱦᱩᱭᱩᱜ ᱠᱟᱱᱟ ᱜᱟᱡᱚᱨ ᱫᱟᱨᱮ ᱠᱟᱱᱟ ᱦᱟᱱᱟ᱾ ᱢᱟᱱᱮ ᱥᱮᱢ ᱜᱮ ᱧᱮᱞᱚᱜ ᱠᱟᱱᱟ ᱱᱟᱦᱟᱜ᱾ ᱤᱧ ᱢᱤᱫ ᱥᱮᱨᱢᱟᱧ ᱪᱟᱥ ᱞᱮᱜᱼᱟ ᱜᱟᱡᱚᱨ, ᱦᱮᱸ᱾ ᱦᱚᱸ᱾ ᱟᱹᱰᱤ ᱢᱟᱨᱟᱝ᱾ ᱯᱩᱨᱟᱹ ᱚᱱᱟ ᱥᱮᱬᱟ ᱥᱮᱬᱟ ᱱᱚᱣᱟ ᱰᱟᱹᱨ ᱠᱚ ᱥᱮ? ᱵᱟᱝ, ᱵᱟᱝ ᱥᱮᱬᱟ ᱥᱮᱬᱟ᱾ ᱟᱫᱚ? ᱱᱚᱣᱟ ᱫᱚ ᱱᱤᱝᱠᱟᱹ ᱜᱮ᱾ ᱱᱤᱝᱠᱟᱹ ᱜᱮ ᱵᱟᱝ? ᱱᱤᱝᱠᱟᱹ ᱜᱮ, ᱟᱫᱚ ᱢᱟᱱᱮ ᱜᱚᱥᱚᱜᱼᱟ᱾ ᱵᱷᱤᱛᱤᱨ ᱨᱮ ᱤᱭᱟᱹ, ᱢᱟᱱᱮ ᱤᱭᱟᱹ ᱱᱚᱣᱟ ᱫᱟᱜᱼᱟ, ᱢᱩᱞᱟᱹ ᱞᱮᱠᱟ ᱫᱷᱟᱨᱟ ᱵᱟᱝ? ᱚ ᱦᱚᱸ᱾ ᱤᱧ ᱦᱟᱸᱜ ᱵᱟᱹᱧ ᱪᱟᱥ ᱵᱟᱲᱟ ᱟᱠᱟᱫ ᱱᱚᱣᱟ ᱠᱚᱢᱟ᱾ ᱛᱚ ᱱᱚᱰᱮ ᱫᱚ ᱦᱟᱸᱜ ᱟᱹᱰᱤ ᱨᱚᱠᱚᱢ ᱱᱚᱜᱼᱚ ᱱᱚᱝᱠᱟ ᱟᱨᱦᱚᱸ ᱢᱟᱨᱟᱝ ᱢᱟᱨᱟᱝ ᱩᱢᱨᱤ ᱠᱚ ᱡᱚ ᱠᱟᱱᱟ ᱦᱟᱱᱮ᱾ ᱱᱚᱣᱟ ᱫᱚ ᱱᱚᱝᱠᱟ ᱤᱭᱟᱹ ᱠᱟᱱᱟ, ᱱᱚᱣᱟ ᱫᱚ ᱞᱟᱭᱤᱱ ᱛᱮ ᱵᱟᱠᱷᱟᱱ ᱫᱚ᱾ ᱚ ᱦᱚᱸ᱾ ᱦᱟᱱᱮ ᱛᱟᱨᱟ ᱯᱚᱦᱟ ᱱᱚᱰᱤᱭᱟ ᱫᱟᱨᱮ ᱫᱚ ᱮᱠᱪᱩᱭᱮᱞᱤ ᱦᱟᱱᱮ ᱦᱟᱱᱟ ᱠᱟᱱᱟ᱾ ᱦᱟᱱᱮ ᱦᱟᱱᱟ ᱯᱮ ᱧᱮᱞ ᱫᱟᱲᱮᱭᱟᱜ ᱠᱟᱱᱟ, ᱚᱱᱟ ᱫᱚ ᱱᱚᱰᱤᱭᱟ ᱫᱟᱨᱮ ᱠᱟᱱᱟ᱾ ᱱᱚᱜᱼᱚᱭ ᱱᱤᱛᱤᱧ ᱴᱷᱤᱠᱟᱹ ᱠᱮᱜᱼᱟ, ᱚᱱᱟ ᱫᱚ ᱱᱚᱰᱤᱭᱟ ᱫᱟᱨᱮ ᱠᱟᱱᱟ᱾ ᱱᱚᱜᱼᱚᱭ ᱛᱟᱨᱟ ᱱᱚᱰᱤᱭᱟ ᱫᱟᱨᱮ, ᱱᱚᱜᱼᱚᱭ ᱠᱚ᱾ ᱟᱨ ᱦᱟᱸᱜ ᱱᱚᱜᱼᱚ ᱱᱚᱣᱟ ᱫᱚ ᱪᱮᱫ ᱯᱚᱦᱟ ᱠᱟᱱᱟ? ᱱᱚᱣᱟ ᱪᱮᱫ ᱠᱟᱱᱟ ᱱᱚᱣᱟ? ᱱᱚᱣᱟ ᱫᱚ ᱪᱮᱫ ᱠᱟᱱ ᱪᱚ ᱤᱧ ᱦᱚᱸ ᱵᱟᱹᱧ ᱞᱟᱹᱭ ᱫᱟᱲᱮᱭᱟᱜᱼᱟ᱾ ᱪᱮᱫ ᱠᱟᱱᱟ ᱱᱚᱣᱟ ᱫᱚ? ᱱᱚᱜᱼᱚ ᱱᱚᱣᱟ ᱫᱚ ᱟᱝᱜᱩᱨ ᱞᱮᱠᱟ ᱧᱮᱞᱚᱜ᱾ ᱦᱳᱭ, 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 ᱦᱳᱭ᱾ ᱟᱨᱦᱚᱸ ᱚᱱᱮ ᱩᱞ ᱫᱟᱨᱮ ᱞᱮᱠᱟᱱᱟᱜ ᱠᱚ ᱟᱹᱰᱤ ᱨᱚᱠᱚᱢ, ᱢᱟᱱᱮ ᱟᱹᱰᱤ ᱨᱚᱠᱚᱢ ᱡᱤᱱᱤᱥ ᱱᱟᱦᱟᱜ ᱱᱚᱰᱮ ᱫᱚ ᱦᱟᱸᱜ ᱠᱚ ᱨᱚᱦᱚᱭ ᱠᱟᱜᱼᱟᱭ ᱟᱨ ᱟᱹᱠᱷᱨᱤᱧᱮᱜᱼᱟ ᱱᱚᱣᱟ ᱠᱚᱫᱚ ᱱᱟᱦᱟᱜ᱾ ᱟᱨ ᱱᱚᱜᱼᱚ ᱱᱚᱣᱟ ᱠᱚᱫᱚ ᱪᱮᱫ ᱠᱚ ᱱᱟᱹᱲᱤ ᱠᱟᱱᱟ ᱚᱱᱟ ᱠᱚᱫᱚ? ᱠᱩᱸᱫᱽᱨᱤ, ᱦᱚᱛᱚᱫ᱾ ᱠᱩᱸᱫᱽᱨᱤ, ᱦᱚᱛᱚᱫ ᱠᱚ ᱡᱷᱚᱛᱚ ᱵᱟ? ᱢᱟᱞᱦᱟᱱ ᱢᱤᱫ ᱴᱷᱮᱱ᱾ ᱚ, ᱟᱪᱪᱷᱟ᱾ ᱟᱨ ᱱᱚᱜᱼᱚ ᱱᱚᱣᱟ ᱫᱚ ᱪᱮᱫ ᱠᱟᱱᱟ? ᱯᱟᱲᱚᱝ᱾ ᱯᱟᱲᱚᱝ ᱜᱚ ᱵᱟ? ᱚ, ᱚᱱᱟ ᱫᱚ ᱢᱩᱞᱟᱹ ᱠᱟᱱᱟ ᱦᱟᱸᱜ, ᱱᱚᱣᱟ ᱫᱚ᱾ ᱢᱩᱞᱟᱹ ᱱᱚᱣᱟ ᱫᱚ᱾ ᱟᱨ ᱱᱚᱜᱼᱚ ᱱᱚᱣᱟ ᱵᱚᱸᱫᱷᱟ ᱠᱚᱵᱤ ᱪᱮᱫ ᱪᱚᱝ? ᱦᱳᱭ, ᱵᱟᱝᱟ, ᱯᱷᱩᱞ ᱠᱚᱵᱤ ᱠᱟᱱᱟ ᱱᱚᱜᱼᱚᱭ᱾ ᱟᱫᱷᱟᱱ ᱫᱚ ᱵᱟᱦᱟ ᱜᱚᱫ ᱟᱠᱟᱱᱟ ᱱᱚᱜᱼᱚᱭ ᱛᱚᱨᱟ ᱦᱟᱸᱜ᱾ ᱟᱨ ᱦᱟᱱᱮ ᱫᱚ ᱵᱮᱸᱜᱟᱲ ᱠᱚ᱾ ᱢᱟᱱᱮ ᱱᱚᱣᱟ ᱫᱚ ᱦᱟᱸᱜ ᱱᱚᱝᱠᱟ ᱱᱚᱰᱮ ᱡᱩᱛ ᱟᱠᱟᱫᱼᱟᱭ᱾ ᱨᱮ ᱚᱠᱟ ᱞᱮᱠᱟ ᱱᱟᱦᱟᱜ ᱠᱤᱱ ᱯᱷᱳᱴᱳᱜ ᱠᱟᱱᱟ ᱥᱮ ᱨᱤᱞᱥ ᱠᱤᱱ ᱠᱚᱨᱟᱣᱮᱫᱼᱟ, ᱱᱩᱠᱤᱱ ᱵᱚᱱ ᱧᱮᱞ ᱠᱤᱱᱟ ᱦᱟᱸᱜ᱾ ᱢᱟᱱᱮ ᱯᱩᱨᱟᱹ ᱡᱷᱟᱠᱟᱥ᱾ ᱟᱨ ᱠᱮᱢᱨᱟᱢᱮᱱ ᱫᱚ ᱦᱟᱸᱜ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱠᱩ ᱵᱟᱥᱚᱱᱛᱤ ᱫᱤᱫᱤ ᱛᱟᱠᱚ ᱱᱩᱠᱩ᱾ ᱟᱨ ᱱᱟᱛᱮ ᱨᱮ ᱦᱟᱸᱜ ᱱᱩᱭ ᱦᱚᱸᱯᱮ ᱧᱮᱞ ᱫᱟᱲᱮᱭᱟᱭ ᱠᱟᱱᱟ, ᱯᱩᱨᱟᱹ ᱚᱠᱚᱭ ᱯᱮ ᱠᱮᱢᱮᱨᱟᱭ ᱠᱟᱱᱟ? ᱫᱚᱢᱮ ᱯᱷᱳᱴᱳ ᱫᱚ ᱱᱚᱝᱠᱟ ᱠᱷᱟᱱ ᱫᱚ ᱯᱮ ᱩᱠᱩᱨ ᱠᱤᱱᱛᱩ᱾ 10 ᱛᱟᱹᱨᱤᱠᱷ᱾ ᱚᱪᱚᱜ ᱢᱮᱥᱮ, ᱚᱪᱚᱜ ᱢᱮ᱾ ᱢᱟ, ᱢᱟ᱾ ᱵᱟᱦᱟ ᱵᱟᱪᱷᱟᱣ ᱵᱤᱱ ᱟᱨ ᱤᱭᱟᱹ, ᱥᱤᱞᱮᱠᱥᱚᱱ ᱵᱤᱱ ᱟᱨ ᱚᱸᱰᱮ᱾ ᱢᱟ᱾ ᱪᱮᱫ ᱞᱮ ᱯᱟᱞᱮᱧ ᱦᱟᱛᱮ ᱠᱷᱚᱱ ᱰᱤᱥᱴᱟᱵ ᱮᱫ ᱯᱮᱭᱟ? ᱢᱟ, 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 ᱟᱹᱰᱤ ᱠᱚᱲᱟᱜ ᱠᱟᱱᱟ᱾ ᱢᱟᱹᱨ, ᱢᱟᱹᱨ, ᱟᱹᱰᱤ ᱠᱚᱲᱟᱜ ᱠᱟᱱᱟ᱾ ᱮᱥ! ᱢᱟᱱ᱾ ᱢᱟᱱᱟᱣ᱾ ᱦᱳᱭ, ᱱᱚᱣᱟ ᱫᱚ ᱱᱚᱝᱠᱟ ᱜᱮ᱾ ᱱᱚᱜᱼᱚ ᱱᱚᱝᱠᱟ ᱪᱮᱫ ᱞᱮᱠᱟ ᱜᱟᱱ ᱠᱟᱱᱟ ᱥᱮ ᱵᱟᱝᱟ? ᱱᱚᱜᱼᱚ ᱱᱟ ᱤᱧ ᱫᱚ ᱪᱚᱨᱚᱠᱮᱢ ᱧᱮᱞ ᱦᱚᱪᱚ ᱠᱮᱫ, ᱱᱩᱭ ᱫᱚ ᱚᱠᱟᱨᱮ ᱪᱟᱦᱟᱵ ᱠᱮᱜᱼᱟᱭ᱾ ᱫᱚᱦᱲᱟ ᱱᱚᱣᱟ ᱜᱮ᱾ ᱦᱮᱸ, ᱫᱚᱦᱲᱟ ᱱᱚᱣᱟ᱾ ᱧᱮᱞ ᱵᱤᱱ ᱜᱟᱱ ᱠᱟᱱᱟ ᱥᱮ ᱵᱟᱝ ᱜᱟᱱ ᱠᱟᱱᱟ? ᱵᱟᱝᱠᱷᱟᱱ ᱫᱩᱥᱨᱟ ᱵᱚᱱ ᱮᱠᱥᱚᱱ, ᱫᱩᱥᱨᱟ ᱨᱤᱴᱮᱠ ᱵᱚᱱ ᱦᱟᱛᱟᱣᱟ᱾ ᱱᱩᱭ ᱫᱚ ᱵᱟᱭ ᱞᱟᱸᱫᱟ ᱠᱟᱱᱟ, ᱞᱟᱸᱫᱟ ᱠᱟᱱᱟ᱾ ᱟᱹᱰᱤ ᱡᱷᱟᱠᱟᱥ᱾ ᱢᱟ, ᱟᱨ ᱚᱠᱚᱭ ᱢᱮᱱᱟᱜ ᱯᱮᱭᱟ ᱥᱤᱨᱤᱭᱟᱞ ᱨᱮ, ᱢᱟᱥᱮ? ᱫᱩᱥᱨᱟᱹ ᱯᱟᱹᱨᱤ ᱨᱤᱴᱮᱠ ᱠᱤᱱ ᱦᱟᱛᱟᱣ ᱠᱮᱜᱼᱟ᱾ ᱟᱨ ᱱᱩᱭ ᱫᱚ ᱦᱟᱸᱜ ᱵᱟᱦᱟᱭ ᱥᱚᱡᱷᱮᱭᱮᱜᱼᱟ ᱦᱟᱸᱜ᱾ ᱟᱪᱪᱷᱟ ᱨᱮ, ᱦᱮᱸ ᱨᱮ᱾ ᱟᱨ ᱫᱟᱜ ᱫᱩᱞ ᱧᱚᱜ ᱢᱮᱱᱟᱜᱼᱟ᱾ ᱫᱩᱥᱨᱟᱹ ᱥᱢᱟᱭᱤᱞ ᱮᱢ ᱵᱤᱱ, ᱥᱢᱟᱭᱤᱞ ᱠᱟᱹᱡ᱾ ᱦᱟᱲᱟᱢ ᱦᱚᱲ ᱟᱹᱰᱤ ᱵᱮᱲᱟ ᱟᱠᱟᱫ ᱵᱚᱱᱟ, ᱢᱤᱫ ᱫᱷᱟᱣ ᱮᱨ ᱜᱮᱨ ᱟᱠᱟᱫ ᱵᱚᱱᱟ, ᱪᱮ ᱵᱟᱵᱚᱱ ᱩᱛᱟᱹᱨ ᱩᱛᱟᱹᱨ ᱠᱚᱣᱟ᱾ ᱪᱮᱞᱮ, ᱜᱟᱱᱚᱜ ᱠᱟᱱᱟ ᱛᱚ? ᱤᱧ ᱯᱷᱳᱴᱳ ᱠᱮᱫ ᱵᱤᱱᱟ, ᱵᱟᱦᱟ ᱵᱟᱲᱜᱮ ᱩᱱ ᱥᱚᱵ ᱵᱤᱱ ᱧᱮᱞ ᱞᱮᱠᱷᱟᱱ ᱧᱮᱞ ᱠᱮᱫ ᱨᱤᱞᱥ ᱵᱮᱱᱟᱣ ᱯᱮ, ᱯᱷᱳᱴᱳ ᱤᱧ ᱦᱚᱸ ᱯᱷᱳᱴᱳ ᱠᱟᱜ, ᱨᱤᱞᱥ ᱵᱮᱱᱟᱣ ᱯᱮ᱾ ᱦᱳᱭ, ᱢᱟ ᱱᱚᱰᱮ ᱨᱤᱞᱥ ᱵᱮᱱᱟᱣ ᱛᱟᱵᱚᱱ ᱯᱮᱥᱮ᱾ ᱤᱨᱤᱞ ᱠᱩᱲᱤ ᱜᱮ ᱛᱟᱭ ᱨᱮ ᱡᱚᱢ᱾ ᱵᱟᱵᱟ ᱠᱷᱚᱱᱟᱜ ᱵᱟᱦᱟ᱾ ᱤᱧ ᱵᱟᱦᱟᱧ ᱦᱟᱛᱟᱣ ᱞᱟᱹᱜᱤᱫ ᱯᱩᱭᱥᱟᱹᱧ ᱥᱟᱵ ᱵᱟᱹᱧ ᱦᱟᱛᱟᱣᱟ᱾ ᱦᱮᱸ? ᱵᱚᱦᱚᱜ ᱠᱚ ᱧᱮᱞᱚᱜ ᱠᱟᱱᱟ, ᱵᱚᱦᱚᱜ ᱠᱚ ᱱᱟᱹᱠᱤᱡ ᱦᱚᱸ ᱵᱟᱝ, ᱪᱮᱫ ᱦᱚᱸ ᱵᱟᱝ᱾ ᱵᱮᱥ ᱧᱚᱜ, ᱵᱮᱥ ᱧᱚᱜ᱾ ᱦᱳᱭ᱾ ᱚᱠᱚᱭ? ᱧᱮᱞᱮ ᱠᱟᱱ ᱛᱟᱵᱚᱱᱟ ᱯᱮ, ᱱᱩᱭ ᱫᱚ ᱡᱷᱟᱹᱨᱤ ᱵᱤᱴᱤ ᱯᱩᱨᱟᱹ ᱚᱠᱟ ᱞᱮᱠᱟ ᱱᱟᱜ ᱯᱚᱡᱽ ᱱᱟᱜ ᱦᱟᱛᱟᱣ ᱟᱠᱟᱫ ᱱᱟᱜ᱾ ᱥᱟᱹᱨᱤ ᱜᱮ ᱟᱹᱰᱤ ᱢᱚᱥᱛᱚ ᱦᱟᱹᱠᱩ ᱩᱰᱩᱠ᱾ ᱫᱟᱹᱨᱩᱲᱟᱢ, ᱫᱟᱹᱨᱩᱲᱟᱢ᱾ ᱵᱟᱝ᱾ ᱫᱚᱱᱟᱭ ᱢᱮ, ᱜᱟᱱ ᱟᱠᱟᱱᱟ, ᱟᱹᱰᱤ ᱮᱴᱟᱜ ᱜᱮ ᱜᱟᱱ ᱟᱠᱟᱱᱟ᱾ ᱱᱚᱣᱟ ᱫᱚ ᱟᱹᱰᱤ ᱠᱞᱤᱭᱟᱨ ᱧᱮᱞᱚᱜ ᱠᱟᱱᱟ᱾ ᱚᱱᱟ ᱫᱚ 50 ᱨᱩᱯᱤᱭᱟ᱾ ᱩᱱᱤ ᱵᱟᱭ ᱞᱟᱹᱭ ᱵᱟᱲᱟᱭᱟ ᱥᱮ, ᱯᱷᱳᱴᱳ ᱵᱟᱠᱷᱟᱱ ᱨᱟᱠᱟᱵ ᱠᱮᱭᱟ᱾ ᱫᱮ, ᱦᱳᱭ, ᱯᱷᱩᱭ ᱠᱮᱫ ᱠᱚ᱾ ᱟᱨ ᱠᱟᱹᱡ ᱠᱷᱟᱱ ᱜᱮ ᱱᱟᱦᱟᱜ ᱯᱮᱱᱰᱮᱞ ᱵᱚᱱ ᱥᱮᱴᱮᱨᱚᱜ ᱠᱟᱱᱟ ᱱᱟᱦᱟᱜ᱾ ᱛᱚ, ᱯᱷᱟᱭᱱᱟᱞᱤ ᱯᱩᱨᱟᱹ ᱡᱟᱛᱨᱟ ᱜᱨᱟᱣᱩᱱᱰ ᱛᱮᱵᱚᱱ ᱥᱮᱴᱮᱨ ᱩᱛᱟᱹᱨ ᱟᱠᱟᱱᱟ᱾ ᱚᱱᱟᱛᱮ ᱱᱩᱠᱩ ᱱᱟᱦᱟᱜ ᱵᱚᱥ ᱨᱮᱱ ᱡᱟᱦᱟᱸ ᱥᱴᱟᱯ ᱠᱚ ᱥᱤᱴ ᱠᱷᱚᱱ ᱠᱚ ᱛᱤᱸᱜᱩ ᱩᱛᱟᱹᱨ ᱮᱱᱟ ᱱᱟᱦᱟᱜ᱾ ᱛᱚ, ᱵᱟᱦᱨᱮ ᱠᱟᱹᱡ ᱤᱧ ᱫᱮᱠᱷᱟᱣ ᱧᱚᱜ ᱟᱵᱚᱱᱟ ᱚᱠᱟ ᱞᱮᱠᱟ ᱱᱟᱦᱟᱜ ᱵᱚᱱ ᱥᱮᱴᱮᱨ ᱟᱠᱟᱱᱟ, ᱚᱱᱟ ᱯᱩᱲᱤᱭᱟᱹ ᱠᱚ, ᱯᱮᱱᱰᱮᱞ ᱠᱚ, ᱚᱱᱛᱮ ᱨᱮ ᱪᱮᱫ ᱞᱮᱠᱟ ᱥᱤᱪᱩᱭᱮᱥᱚᱱ᱾ ᱢᱟᱹᱭᱤᱠ ᱯᱮ ᱧᱮᱞ ᱫᱟᱲᱮᱭᱟᱜ ᱠᱟᱱᱟ, ᱟᱨ ᱠᱚ ᱯᱮᱱᱰᱮᱞ ᱟᱠᱟᱫ ᱪᱮᱫ ᱪᱚ ᱧᱤᱫᱟᱹ ᱦᱟᱸᱜ ᱪᱮᱫ ᱛᱚ ᱱᱚᱰᱮ ᱱᱟᱦᱟᱜ ᱰᱮᱱᱥ ᱫᱷᱚᱢᱟᱠᱟ ᱠᱚ ᱯᱟᱞᱮ ᱠᱚ ᱫᱚᱦᱚ ᱟᱠᱟᱫ ᱪᱮᱫ ᱪᱚ, ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱜᱼᱚᱭ᱾ ᱟᱵᱚᱣᱟᱜ ᱵᱮᱱᱟᱨ ᱟᱵᱚ ᱜᱮ ᱯᱟᱞᱮ ᱚᱸᱰᱮ ᱵᱚᱱ ᱮᱱᱮᱡᱟ᱾ ᱚᱸᱰᱮ ᱜᱮ ᱱᱟᱦᱟᱜ ᱡᱟᱛᱨᱟ ᱥᱤᱠᱟᱹᱨᱤᱭᱟᱹ ᱱᱟᱦᱟᱜ ᱵᱮᱱᱟᱨ ᱦᱟᱸᱜ ᱠᱚ ᱞᱟᱴᱷᱟ ᱟᱠᱟᱫᱼᱟ ᱚᱱᱟ ᱨᱮ᱾ ᱟᱨᱦᱚᱸ ᱪᱮᱫ ᱠᱚᱪᱚ ᱱᱟᱦᱟᱜ ᱦᱳᱭᱛᱳ ᱯᱨᱳᱜᱨᱟᱢ ᱯᱟᱞᱮ ᱠᱚ ᱫᱚᱦᱚ ᱟᱠᱟᱫᱼᱟ ᱱᱟᱦᱟᱜ᱾ ᱟᱨ ᱱᱚᱜᱼᱚᱭ ᱠᱚ ᱱᱟᱦᱟᱜ ᱫᱚᱠᱟᱱ ᱠᱚ, ᱱᱚᱜᱼᱚᱭ ᱠᱚ ᱜᱩᱯᱪᱩᱯ ᱫᱚᱠᱟᱱ ᱠᱚ ᱱᱚᱜᱼᱚᱭ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱡᱟᱛᱨᱟ ᱯᱮᱱᱰᱮᱞ ᱱᱟᱦᱟᱜ ᱢᱮᱱᱟᱜ ᱛᱟᱵᱚᱱᱟ, ᱱᱚᱜᱼᱚᱭ ᱛᱚᱨᱟ ᱯᱮᱱᱰᱮᱞ, ᱱᱚᱜᱼᱚᱭ ᱯᱮᱱᱰᱮᱞ ᱱᱟᱦᱟᱜ ᱴᱤᱱ ᱠᱚ, ᱱᱚᱜᱼᱚᱭ ᱵᱚᱥᱛᱟ ᱵᱩᱨᱟᱹ ᱠᱚ, ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ᱾ ᱱᱚᱣᱟ ᱫᱚ ᱜᱨᱟᱣᱩᱱᱰ ᱠᱟᱱᱟ ᱱᱟᱦᱟᱜ᱾ ᱱᱚᱰᱮ ᱱᱟᱦᱟᱜ ᱯᱩᱨᱟᱹ ᱵᱚᱱ ᱥᱮᱴᱮᱨ ᱩᱛᱟᱹᱨ ᱟᱠᱟᱱᱟ᱾ ᱟᱨ ᱦᱟᱱᱮ ᱦᱟᱱᱛᱮ ᱫᱚ ᱱᱟᱦᱟᱜ ᱢᱮᱞᱟ ᱠᱟᱱᱟ ᱦᱟᱸᱜ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱵᱚᱥ, ᱯᱩᱨᱟᱹ ᱜᱨᱟᱣᱩᱱᱰ ᱱᱟᱦᱟᱜ ᱞᱮ ᱥᱮᱴᱮᱨ ᱩᱛᱟᱹᱨ ᱟᱠᱟᱱᱟ᱾ ᱱᱚᱜᱼᱚᱭ ᱛᱚᱨᱟ ᱯᱷᱤᱞᱰ, ᱚᱱᱟ ᱤᱭᱟᱹ ᱱᱟᱦᱟᱜ, ᱟᱵᱚ ᱱᱟᱦᱟᱜ ᱴᱤᱱ ᱟᱨ ᱵᱚᱞ ᱯᱩᱨᱟᱹ ᱱᱟᱦᱟᱜ ᱡᱟᱦᱟᱸ ᱜᱨᱟᱣᱩᱱᱰ ᱨᱮ ᱱᱟᱦᱟᱜ ᱵᱚᱱ ᱫᱮᱠᱷᱟᱣᱟ᱾ ᱟᱨ ᱱᱟᱦᱟᱜ ᱴᱨᱚᱠ ᱦᱤᱡᱩᱜ ᱠᱟᱱ ᱛᱟᱵᱚᱱᱟ, ᱱᱚᱜᱼᱚᱭ ᱴᱨᱚᱠ ᱞᱚᱨᱤ ᱱᱟᱦᱟᱜ ᱮᱱᱛᱮᱫ ᱯᱩᱨᱟᱹ ᱵᱚᱞᱚᱱ ᱠᱟᱱᱟ ᱱᱟᱦᱟᱜ, ᱱᱚᱜᱼᱚᱭ ᱯᱩᱨᱟᱹ ᱵᱚᱞᱚᱭᱮᱱ ᱛᱟᱵᱚᱱᱟ ᱱᱟᱦᱟᱜ ᱱᱚᱜᱼᱚᱭ᱾ ᱪᱮᱛᱟᱱ ᱨᱮ ᱛᱟᱨ ᱢᱮᱱᱟᱜᱼᱟ ᱱᱟᱦᱟᱜ, ᱚᱸᱰᱮ ᱵᱟᱡᱟᱜᱼᱟ, ᱚᱱᱟ ᱛᱩᱞ ᱧᱚᱜ ᱦᱩᱭᱩᱜᱼᱟ, ᱛᱚᱵᱮ ᱜᱮ ᱠᱤᱞᱤ ᱱᱟᱦᱟᱜ ᱵᱚᱞᱚᱱᱟ᱾ ᱛᱚ ᱦᱟᱹᱱᱤ ᱛᱟᱨ ᱦᱟᱸᱜ ᱮ ᱴᱷᱮᱞᱟᱣᱮᱜᱼᱟ, ᱛᱟᱨᱯᱚᱨᱮ ᱜᱮ ᱠᱤᱞᱤ᱾ ᱪᱟᱞᱳ, ᱪᱟᱞᱳ, ᱪᱟᱞᱳ᱾ ᱛᱚ ᱱᱚᱜᱼᱚᱭ ᱱᱟᱦᱟᱜ ᱯᱟᱨᱚᱢ ᱤᱫᱤᱭᱮᱱᱟ᱾ ᱦᱚᱸ, ᱴᱷᱤᱠ ᱟᱪᱷᱮ, ᱴᱷᱤᱠ ᱟᱪᱷᱮ, ᱴᱷᱤᱠ ᱟᱪᱷᱮ᱾ ᱥᱚᱨᱮᱥ ᱠᱷᱚᱱᱟᱜ ᱥᱚᱨᱮᱥ ᱩᱛᱟᱹᱨ ᱜᱟᱭᱟᱱ ᱪᱤᱛᱟᱹᱨ ᱨᱮ ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱳ? ᱚᱠᱟ ᱥᱮᱨᱢᱟ ᱨᱤᱱᱤᱡ ᱟᱢ ᱫᱚ ᱠᱩᱱᱟᱹᱢᱤ ᱪᱟᱸᱫᱳ? ᱱᱤᱛᱚᱜ ᱫᱚ ᱱᱟᱦᱟᱜ ᱫᱟᱠᱟ ᱠᱚ ᱮᱢᱟ ᱵᱚᱱ ᱠᱟᱱᱟ ᱱᱟᱦᱟᱜ ᱱᱚᱜᱼᱚ ᱱᱚᱰᱮ᱾ ᱱᱤᱛᱚᱜ ᱫᱚ ᱱᱟᱦᱟᱜ ᱫᱟᱠᱟ ᱠᱟᱹᱡ ᱵᱚᱱ ᱡᱚᱢ ᱧᱚᱜᱟ᱾ ᱥᱮᱛᱟᱜ ᱨᱮ ᱡᱟᱦᱟᱸ ᱵᱟᱥᱠᱮ ᱫᱟᱠᱟ ᱵᱚᱱ ᱡᱚᱢ ᱞᱮᱫᱟ, ᱱᱤᱛᱚᱜ ᱫᱚ ᱠᱚᱢᱤᱴᱤ ᱠᱚ ᱵᱮᱵᱚᱥᱛᱷᱟ ᱟᱠᱟᱫ ᱛᱟᱵᱚᱱᱟ᱾ ᱪᱷᱩᱴᱟᱹᱣ ᱟᱠᱟᱱ ᱛᱟᱵᱚᱱᱟ ᱱᱚᱜᱼᱚᱭ᱾ ᱜᱷᱟᱱᱴᱟᱭᱮᱫ ᱛᱟᱵᱚᱱᱟ ᱱᱚᱜᱼᱚᱭ᱾ ᱵᱮᱥ ᱞᱮᱠᱟ ᱜᱷᱟᱱᱴᱟᱭ ᱵᱤᱱ᱾ ᱵᱷᱟᱞᱚ ᱠᱚᱨᱮ আচ্ছা। সকালবেলা 9টা 10টার সময় আমাদের কাছে গেছে, জানো? আচ্ছা, আচ্ছা। ওই জন্যই তো আমরা হড়বড়ে করি। ᱧᱮᱞ ᱫᱟᱲᱮᱭᱟᱠᱚ ᱠᱟᱱ ᱛᱟᱵᱚᱱᱟ, ᱟᱵᱚᱨᱮᱱ ᱵᱤᱴᱤ ᱛᱟᱠᱚ ᱠᱚ ᱫᱩᱲᱩᱵ ᱟᱠᱟᱱᱟ ᱦᱟᱸᱜ᱾ ᱱᱩᱠᱩ ᱟᱹᱣᱨᱤ ᱠᱚ ᱟᱹᱜᱩᱭᱟ ᱦᱟᱸᱜ ᱯᱟᱛᱲᱟ ᱠᱚᱫᱚ, ᱢᱟᱱᱮ ᱫᱩᱲᱩᱵ ᱨᱮᱰᱤ ᱴᱷᱤᱠ ᱩᱛᱟᱹᱨ ᱟᱠᱟᱱᱟ ᱦᱟᱸᱜ᱾ ᱢᱟᱱᱮ ᱨᱮᱸᱜᱮᱡ ᱠᱟᱱᱟ ᱥᱮ? ᱚᱠᱟᱨᱮ? ᱱᱩᱭ ᱫᱚ ᱧᱮᱞ ᱨᱮ ᱵᱮᱥᱛᱚ ᱟᱠᱟᱱᱟᱭ, ᱢᱳᱵᱟᱭᱤᱞ ᱧᱮᱞ ᱨᱮ᱾ ᱱᱟᱯᱟᱭ ᱜᱮᱛᱚ? ᱛᱤᱱ ᱡᱳᱨ ᱨᱮᱸᱜᱮᱡ ᱠᱟᱱᱟ ᱫᱟᱠᱟ? ᱛᱤᱱ ᱡᱳᱨ ᱨᱮᱸᱜᱮᱡ ᱠᱟᱱᱟ, ᱥᱮᱛᱟᱜ ᱛᱤᱱᱟᱹᱜ 6 ᱵᱟᱡᱮ ᱨᱮᱞᱮ ᱡᱚᱢ ᱟᱠᱟᱫᱼᱟ, ᱱᱤᱛᱚᱜ 3 ᱵᱟᱡᱮᱜ ᱠᱟᱱᱟ ᱱᱟᱜ᱾ ᱚ ᱦᱚᱸ᱾ ᱟᱫᱚ ᱫᱩᱲᱩᱵ ᱟᱠᱟᱱᱟᱞᱮ ᱟᱹᱨᱩᱵ ᱠᱟᱛᱮ, ᱟᱨ ᱛᱤᱱᱟᱹᱜ ᱱᱚᱣᱟ ᱥᱟᱱᱟᱢ ᱦᱚᱲ ᱜᱮ ᱱᱚᱣᱟ ᱥᱩᱨ ᱠᱚᱨᱮ ᱡᱚᱛᱚ ᱦᱤᱡᱩᱜ ᱠᱟᱱᱟ᱾ ᱟᱨ ᱦᱟᱣ ᱪᱟᱠᱷᱱᱟ ᱫᱚ ᱱᱟᱜ ᱟᱹᱜᱩ ᱠᱟᱛᱮ ᱯᱩᱨᱟᱹ ᱱᱟᱦᱟᱜ ᱞᱮ ᱨᱮᱰᱤ ᱠᱟᱜᱼᱟ᱾ ᱦᱟᱣ ᱵᱟᱝᱠᱷᱟᱱ ᱱᱟᱜ ᱵᱮᱥ ᱵᱟᱝ ᱵᱩᱡᱷᱟᱹᱜᱼᱟ, ᱢᱟᱱᱮ ᱴᱮᱥᱴᱤ ᱜᱮ ᱱᱟ ᱵᱟᱥᱮ᱾ ᱱᱤᱛᱚᱜ ᱫᱚ ᱮᱢ ᱦᱩᱭ ᱞᱟᱹᱜᱤᱫ᱾ ᱱᱚᱜᱼᱚ ᱱᱚᱝᱠᱟ ᱵᱞᱚᱜ ᱨᱮᱱᱟᱜ ᱟᱨᱦᱚᱸ ᱠᱚᱱᱴᱤᱱᱤᱭᱩ ᱛᱟᱦᱮᱱ ᱛᱟᱵᱚᱱ ᱯᱮ, ᱤᱱᱟᱹ ᱯᱚᱨᱮ ᱟᱨᱦᱚᱸ ᱪᱮᱫ ᱵᱚᱱ ᱪᱤᱠᱟᱹᱭᱟ ᱱᱟᱦᱟᱜ᱾ ᱱᱚᱜᱼᱚᱭ ᱱᱟᱦᱟᱜ ᱠᱚ ᱟᱹᱜᱩ ᱤᱫᱤᱭᱟᱵᱚᱱ ᱠᱟᱱᱟ ᱱᱟᱦᱟᱜ᱾ ᱱᱚᱝᱠᱟᱱᱟᱜ ᱫᱟᱠᱟ ᱠᱚᱠᱚ ᱮᱢᱟ ᱵᱚᱱ ᱠᱟᱱᱟ᱾ ᱚᱱᱟ ᱫᱚ ᱜᱷᱮᱸᱴ ᱠᱚ ᱚᱠᱚᱭ ᱠᱟᱱ ᱛᱟᱦᱮᱸᱫ? ᱟᱪᱪᱷᱟ, ᱢᱟ ᱥᱮ ᱱᱚᱰᱮ ᱮᱢ ᱞᱮᱢ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱦᱟᱸᱜ ᱫᱟᱠᱟ ᱠᱚ ᱮᱢᱟ ᱞᱮ ᱠᱟᱱᱟ ᱱᱚᱰᱮ᱾ ᱱᱚᱝᱠᱟᱱ ᱢᱟᱹᱨᱤᱪ ᱠᱚ ᱱᱟᱦᱟᱜ ᱱᱚᱜᱼᱚᱭ᱾ ᱵᱚᱨᱚ ᱜᱮ ᱡᱷᱟᱹᱞᱚᱜ ᱠᱟᱱᱟ ᱢᱟᱹᱨᱤᱪ ᱦᱚᱸ ᱢᱟᱹᱨᱤᱪ᱾ ᱛᱚᱵᱮ ᱴᱷᱤᱠ ᱜᱮᱭᱟ, ᱡᱚᱢ ᱵᱚᱱ ᱮᱛᱚᱦᱚᱵ ᱞᱮᱜᱮ᱾ ᱵᱞᱚᱜ ᱨᱮ ᱦᱟᱸᱜ ᱱᱤᱦᱟᱹᱛᱤ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ᱾ ᱟᱨᱦᱚᱸ ᱱᱮᱠᱥᱴ ᱵᱷᱤᱰᱤᱭᱳ ᱨᱮ ᱱᱟᱦᱟᱜ ᱟᱹᱰᱤ ᱞᱚᱜᱚᱱ ᱜᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾